ᱱᱤᱛᱚᱜ ᱫᱚ ᱤᱞᱮᱠᱴᱨᱚᱱᱤᱠᱥ ᱢᱤᱰᱤᱭᱟ ᱨᱮᱱᱟᱜ ᱡᱩᱜᱽ, ᱤᱢᱮᱞ ᱨᱮᱱᱟᱜ ᱡᱩᱜᱽ, ᱡᱚᱛᱚᱣᱟᱜ ᱱᱤᱛᱚᱜ ᱫᱚ ᱤᱢᱮᱞ ᱛᱮ ᱪᱟᱞᱟᱜ ᱠᱟᱱᱟ᱾ ᱥᱟᱱᱟᱢ ᱫᱷᱟᱹᱨᱛᱤ ᱡᱟᱠᱟᱛ ᱨᱮ 1 ᱢᱤᱱᱤᱴ 1 ᱥᱮᱠᱮᱱᱰ ᱨᱮ ᱜᱚᱴᱟ ᱥᱮᱴᱮᱨᱚᱜ ᱠᱟᱱᱟ᱾ ᱚᱱᱠᱟᱱ ᱡᱟᱦᱟᱸ ᱠᱚ ᱱᱤᱛᱚᱜ ᱟᱵᱚᱨᱮᱱ ᱯᱟᱹᱴᱷᱩᱣᱟᱹ ᱠᱚ, ᱥᱩᱵᱩᱫᱤᱭᱟᱹ ᱠᱚ ᱥᱮ ᱞᱟᱥᱮᱨ ᱦᱟᱛᱟᱝ ᱵᱟᱹᱵᱩ ᱠᱚ ᱛᱮᱦᱮᱧ ᱚᱱᱟ ᱤᱞᱮᱠᱴᱨᱚᱱᱤᱠᱥ ᱢᱤᱰᱤᱭᱟ ᱠᱚ ᱥᱮ ᱱᱚᱣᱟ ᱚᱠᱛᱚ ᱨᱮᱱᱟᱜ ᱡᱟᱦᱟᱱᱟᱜ ᱣᱤᱠᱤᱯᱤᱰᱤᱭᱟ ᱠᱚᱨᱮ ᱠᱚ ᱠᱟᱹᱢᱤ ᱠᱟᱱᱟ, ᱟᱨ ᱪᱮᱫ ᱞᱮᱠᱟᱛᱮ ᱟᱵᱚᱣᱟᱜ ᱚᱞᱪᱤᱠᱤ, ᱟᱵᱚᱣᱟᱜ ᱯᱟᱹᱨᱥᱤ, ᱟᱵᱚᱣᱟᱜ ᱞᱟᱭᱼᱞᱟᱠᱪᱟᱨ ᱥᱟᱶᱦᱮᱫ ᱠᱚ ᱫᱷᱟᱹᱨᱛᱤ ᱨᱮᱠᱚ ᱥᱮᱴᱮᱨᱮᱜᱼᱟ, ᱚᱱᱠᱟᱱ ᱵᱟᱹᱵᱩ ᱜᱮ ᱛᱮᱦᱮᱧ ᱫᱚ ᱟᱯᱮ ᱥᱟᱢᱟᱝ ᱨᱤᱧ ᱦᱚᱦᱚᱣᱟᱭ ᱠᱟᱱᱟ, ᱢᱟᱱᱚᱛᱟᱱ ᱵᱤᱡᱮᱱᱫᱨᱚ ᱦᱟᱸᱥᱫᱟ, ᱵᱳᱠᱟᱨᱳ᱾ ᱱᱩᱠᱤᱱ ᱵᱟᱹᱵᱩ ᱫᱚ ᱵᱳᱠᱟᱨᱳ ᱠᱤᱱ ᱦᱮᱡ ᱟᱠᱟᱱᱟ ᱟᱨ ᱱᱩᱠᱤᱱ ᱠᱤᱱ ᱞᱟᱹᱭ ᱟᱵᱚᱱᱟ ᱟᱵᱚᱣᱟᱜ ᱱᱚᱣᱟ ᱰᱤᱡᱤᱴᱟᱞ ᱡᱩᱜᱽ ᱨᱮ ᱪᱮᱫ ᱞᱮᱠᱟ ᱠᱟᱛᱮ ᱟᱵᱚᱣᱟᱜ ᱪᱤᱠᱤ ᱯᱟᱹᱨᱥᱤ ᱥᱮ ᱟᱵᱚᱣᱟᱜ ᱥᱟᱶᱦᱮᱫ ᱠᱚ ᱫᱷᱟᱹᱨᱛᱤ ᱡᱟᱠᱟᱛ ᱨᱮ ᱪᱟᱞᱟᱜ ᱠᱟᱱᱟ, ᱚᱱᱟ ᱠᱚᱨᱮᱱᱟᱜ ᱠᱩᱨᱩᱢᱩᱴᱩ ᱪᱮᱫ ᱞᱮᱠᱟ ᱠᱚ ᱠᱟᱹᱢᱤ ᱠᱟᱱᱟ, ᱚᱱᱟ ᱤᱫᱤ ᱠᱟᱛᱮ ᱵᱟᱲᱟᱭ ᱦᱚᱪᱚ ᱵᱚᱱᱟ ᱢᱟᱱᱚᱛᱟᱱ ᱵᱤᱡᱮᱱᱫᱨᱚ ᱵᱟᱹᱵᱩ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ, ᱫᱟᱣ ᱮᱢ ᱞᱟᱹᱜᱤᱫ᱾ ᱛᱚ, ᱢᱟᱲᱟᱝ ᱛᱮ ᱟᱯᱮ ᱥᱟᱱᱟᱢ ᱥᱩᱨ ᱥᱟᱺᱜᱤᱧ ᱠᱷᱚᱱ ᱠᱚᱯᱮ ᱦᱮᱡ ᱥᱮᱴᱮᱨ ᱟᱠᱟᱱ ᱢᱟᱱᱟᱱ ᱯᱮᱲᱟ ᱠᱚ, ᱞᱟᱛᱟᱨ ᱢᱟᱪᱷ ᱨᱮᱯᱮ ᱫᱩᱲᱩᱵ ᱟᱠᱟᱱ ᱟᱯᱮ ᱠᱚᱦᱚᱸ ᱡᱚᱛᱚ ᱡᱚᱦᱟᱨ ᱜᱤᱧ ᱪᱟᱞ ᱟᱯᱮ ᱠᱟᱱᱟ᱾ ᱡᱚᱛᱚ ᱠᱚᱣᱟᱜ ᱧᱩᱛᱩᱢ ᱦᱟᱸᱜ ᱵᱟᱹᱧ ᱦᱟᱛᱟᱣ ᱫᱟᱲᱮᱭᱟᱛᱟᱯᱮ ᱠᱟᱱᱟ᱾ ᱤᱧᱟᱹᱜ ᱧᱩᱛᱩᱢ ᱵᱤᱡᱮᱱᱫᱨᱚ ᱦᱟᱸᱥᱫᱟ᱾ ᱟᱨ ᱤᱧ ᱫᱚ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱡᱮᱞᱟ ᱠᱷᱚᱱ ᱠᱟᱱ ᱛᱟᱵᱚᱱᱟᱹᱧ᱾ ᱟᱨ ᱛᱮᱦᱮᱧ ᱡᱟᱦᱟᱸ 100 ᱥᱮᱨᱢᱟ ᱚᱞᱪᱤᱠᱤ ᱢᱟᱱᱚᱛ ᱦᱮᱞᱢᱮᱞ 2025, ᱟᱨ ᱱᱚᱰᱮ ᱦᱤᱡᱩᱜ ᱨᱮᱭᱟᱜ ᱡᱟᱦᱟᱸ ᱫᱟᱣ ᱧᱟᱢ ᱮᱱᱟ, ᱟᱨ ᱱᱟᱥᱮᱱᱟᱜ ᱫᱚ ᱵᱩᱡᱷᱟᱹᱜ ᱠᱟᱱᱟ, ᱡᱟᱦᱟᱸ ᱟᱞᱮ ᱣᱤᱠᱤᱯᱤᱰᱤᱭᱟ ᱨᱤᱱᱤᱡ ᱟᱨᱟᱥᱚᱱᱤ ᱵᱟᱧᱡᱟᱞ ᱢᱩᱨᱢᱩ ᱜᱚᱢᱠᱮ, ᱡᱟᱦᱟᱸ ᱫᱚ ᱮᱰᱢᱤᱱ ᱠᱟᱱᱟᱭ, ᱩᱱᱤ ᱵᱟᱭ ᱦᱮᱡ ᱥᱮᱴᱮᱨ ᱫᱟᱲᱮᱭᱟᱜ ᱛᱟᱵᱚᱱᱟ᱾ ᱟᱨ ᱥᱟᱶᱛᱮ ᱨᱟᱢᱡᱤᱛ ᱴᱩᱰᱩ ᱜᱚᱢᱠᱮ, ᱡᱟᱦᱟᱸ ᱫᱚ ᱯᱟᱥᱮᱡ ᱯᱮ ᱵᱟᱰᱟᱭ ᱛᱟᱵᱚᱱᱟ, ᱢᱟᱱ ᱠᱤ ᱵᱟᱛ ᱨᱮ ᱡᱟᱦᱟᱸ ᱫᱚ ᱱᱚᱨᱮᱱᱫᱨᱚ ᱢᱳᱫᱤ ᱥᱟᱨᱦᱟᱣ ᱞᱮᱫᱮ ᱛᱟᱦᱮᱸ ᱠᱟᱱᱟ, ᱡᱟᱦᱟᱸ ᱫᱚ ᱩᱱᱤ ᱚᱞᱪᱤᱠᱤ ᱯᱷᱚᱱᱴ ᱮ ᱥᱟᱯᱲᱟᱣ ᱟᱠᱟᱫ ᱛᱟᱵᱚᱱᱟ᱾ ᱛᱚ ᱟᱯᱮ ᱠᱚ ᱡᱟᱹᱥᱛᱤ ᱫᱚ ᱵᱟᱝ, ᱟᱹᱰᱤ ᱠᱷᱟᱴᱚ ᱢᱟᱪᱷᱟ ᱛᱮᱜᱮ ᱠᱟᱹᱴᱤᱡ ᱞᱤᱧ ᱱᱚᱣᱟ ᱰᱤᱡᱤᱴᱟᱞ ᱢᱟᱫᱽᱫᱷᱚᱢ ᱛᱮ ᱚᱠᱟ ᱞᱮᱠᱟ ᱥᱟᱱᱛᱟᱲᱤ ᱯᱟᱹᱨᱥᱤ ᱵᱚᱱ ᱞᱟᱦᱟᱭᱟ, ᱟᱫᱚ ᱚᱱᱟ ᱵᱟᱵᱚᱫ ᱜᱮ ᱠᱟᱹᱴᱤᱡ ᱤᱧ ᱵᱟᱰᱟᱭ ᱦᱚᱪᱚᱭᱮᱫ ᱵᱚᱱᱟ᱾ ᱢᱮᱱᱫᱚ ᱟᱥᱟᱱ ᱵᱷᱟᱥᱟ ᱛᱮᱜᱮ ᱞᱟᱹᱭ ᱦᱩᱭᱩᱜᱼᱟ ᱡᱮ ᱰᱤᱡᱤᱴᱟᱞ ᱯᱞᱟᱴᱯᱷᱚᱨᱢ ᱫᱚ ᱢᱤᱫᱴᱟᱝ ᱵᱟᱸᱫᱤ ᱠᱟᱱᱟ᱾ ᱡᱮᱢᱚᱱ ᱦᱩᱲᱩ ᱪᱟᱣᱞᱮ ᱵᱟᱸᱫᱤ ᱞᱮᱠᱟ, ᱱᱚᱣᱟ ᱯᱟᱹᱨᱥᱤ ᱨᱮᱭᱟᱜ ᱨᱚᱲ ᱟᱲᱟᱝ ᱡᱟᱭ ᱡᱤᱱᱤᱥ ᱠᱚ ᱵᱟᱸᱫᱤ ᱫᱚᱦᱚ ᱵᱟᱝᱢᱟ ᱨᱩᱠᱷᱤᱭᱟᱹ ᱫᱚᱦᱚ ᱦᱩᱭᱩᱜ ᱛᱟᱵᱚᱱᱟ, ᱛᱚᱵᱮ ᱮᱱᱟᱝ ᱟᱵᱚᱣᱟᱜ ᱯᱟᱹᱨᱥᱤ ᱨᱮᱱᱟᱜ ᱞᱟᱦᱟᱱᱛᱤ ᱦᱩᱭ ᱫᱟᱲᱮᱭᱟᱜᱼᱟ᱾ ᱛᱚᱵᱮ ᱚᱠᱟ ᱞᱮᱠᱟ ᱵᱚᱱ ᱨᱩᱠᱷᱤᱭᱟᱹ ᱫᱚᱦᱚᱭᱟ ᱟᱨ ᱚᱠᱚᱭ ᱱᱚᱣᱟ ᱠᱟᱹᱢᱤ ᱠᱚ ᱫᱟᱲᱮᱭᱟᱜᱼᱟ? ᱱᱚᱣᱟ ᱨᱮᱭᱟᱜ ᱞᱟᱹᱱᱟᱹᱭ ᱫᱚ ᱟᱵᱚ ᱞᱟᱹᱜᱤᱫ ᱛᱮ ᱟᱨ ᱟᱵᱚ ᱥᱟᱱᱟᱢ ᱦᱚᱲ ᱵᱚᱱ ᱫᱟᱲᱮᱭᱟᱜᱼᱟ᱾ ᱡᱟᱦᱟᱸᱭ ᱴᱷᱮᱱ ᱜᱮ ᱢᱳᱵᱟᱭᱤᱞ ᱤᱱᱴᱟᱨᱱᱮᱴ ᱛᱟᱦᱮᱱᱟ ᱥᱮ ᱡᱟᱦᱟᱸ ᱫᱚ ᱱᱚᱣᱟ ᱥᱤᱥᱴᱮᱢ, ᱞᱮᱯᱴᱚᱯ ᱠᱚᱢᱯᱤᱭᱩᱴᱟᱨ ᱵᱚᱱ ᱤᱭᱩᱡᱽ ᱮᱜᱼᱟ, ᱩᱱᱠᱩ ᱦᱚᱸ ᱱᱚᱣᱟ ᱵᱚᱱ ᱫᱟᱲᱮᱭᱟᱜᱼᱟ᱾ ᱟᱯᱟᱱ ᱟᱹᱯᱤᱱ ᱫᱟᱲᱮ ᱡᱟᱹᱱᱤᱡ, ᱜᱮᱭᱟᱱ ᱡᱟᱹᱱᱤᱡ ᱠᱟᱹᱢᱤ ᱜᱟᱱᱚᱜᱼᱟ᱾ ᱚᱠᱚᱭ ᱫᱚ ᱛᱚᱨᱡᱚᱢᱟ ᱫᱟᱲᱮᱭᱟᱜᱼᱟ ᱵᱚᱱ, ᱚᱠᱚᱭ ᱫᱚ ᱠᱚᱱᱴᱮᱱᱴ ᱵᱚᱱ ᱮᱢ ᱫᱟᱲᱮᱭᱟᱜᱼᱟ, ᱦᱟᱱᱛᱮ ᱱᱟᱛᱮ ᱛᱚᱞᱟᱥ ᱵᱟᱲᱟ ᱠᱟᱛᱮ ᱨᱮᱯᱷᱟᱨᱮᱱᱥ ᱵᱚᱱ ᱮᱢ ᱫᱟᱲᱮᱭᱟᱜᱼᱟ᱾ ᱟᱨ ᱚᱱᱟ ᱨᱮ ᱯᱨᱩᱯᱷ ᱵᱷᱮᱨᱤᱯᱷᱟᱭ ᱠᱟᱛᱮ ᱟᱨᱦᱚᱸ ᱯᱚᱛᱚᱵ ᱯᱩᱛᱷᱤ ᱨᱮᱭᱟᱜ ᱨᱤᱥᱳᱨᱥ ᱮᱢᱟᱱ ᱠᱚ ᱥᱠᱮᱱ ᱠᱟᱛᱮ ᱰᱤᱡᱤᱴᱟᱞ ᱡᱟᱭᱜᱟ ᱨᱮ ᱟᱵᱚ ᱚᱱᱟ ᱥᱠᱮᱱ ᱠᱟᱛᱮ ᱵᱚᱱ ᱟᱯᱞᱳᱰ ᱫᱟᱲᱮᱭᱟᱜᱼᱟ᱾ ᱱᱚᱣᱟ ᱞᱮᱠᱟᱛᱮ ᱯᱟᱹᱨᱥᱤ ᱵᱟᱸᱫᱤ ᱚᱱᱞᱟᱭᱤᱱ ᱨᱮ ᱠᱤᱥᱟᱹᱬᱚᱜ ᱛᱟᱵᱚᱱᱟ᱾ ᱟᱨ ᱱᱚᱣᱟ ᱰᱤᱡᱤᱴᱟᱞ ᱯᱞᱟᱴᱯᱷᱚᱨᱢ ᱨᱮ ᱡᱟᱦᱟᱸ ᱛᱤᱱᱟᱹᱜ ᱵᱟᱹᱲᱛᱤ ᱠᱚᱱᱴᱮᱱᱴ ᱛᱟᱦᱮᱱᱟ, ᱩᱱᱟᱹᱜ ᱜᱮ ᱟᱵᱚᱣᱟᱜ ᱯᱟᱹᱨᱥᱤ ᱠᱤᱥᱟᱹᱬᱚᱜ ᱛᱟᱵᱚᱱᱟ᱾ ᱡᱮ ᱟᱵᱚ ᱚᱱᱟ ᱡᱟᱦᱟᱸ ᱵᱚᱱ ᱯᱟᱸᱡᱟ ᱫᱟᱲᱮᱭᱟᱜᱼᱟ, ᱚᱱᱟ ᱟᱵᱚ ᱧᱟᱢ ᱫᱟᱲᱮᱭᱟᱜᱼᱟ ᱵᱚᱱ, ᱢᱟᱱᱮ ᱯᱟᱲᱦᱟᱣ ᱞᱟᱹᱜᱤᱫ ᱛᱮ᱾ ᱱᱤᱛᱚᱜ ᱥᱟᱱᱟᱢ ᱜᱮᱵᱚᱱ ᱵᱟᱰᱟᱭᱟ AI ᱨᱮᱭᱟᱜ, ᱢᱟᱱᱮ ᱚᱱᱟ ᱫᱚ ᱢᱮᱛᱟᱜᱼᱟ ᱟᱨᱴᱤᱯᱷᱤᱥᱤᱭᱟᱞ ᱤᱱᱴᱮᱞᱤᱡᱮᱱᱥ᱾ ᱩᱱᱤ ᱩᱱᱟᱹᱜ ᱢᱚᱡᱽ ᱛᱮ ᱥᱮᱬᱟᱜᱼᱟ᱾ ᱡᱟᱦᱟᱸ ᱛᱤᱱᱟᱹᱜ ᱡᱟᱹᱥᱛᱤ ᱟᱵᱚ ᱠᱚᱱᱴᱨᱤᱵᱤᱭᱩᱥᱚᱱ ᱵᱚᱱ ᱮᱢᱟ, ᱩᱱᱟᱹᱜ ᱡᱟᱹᱥᱛᱤ ᱜᱮ AI ᱟᱹᱰᱤ ᱢᱚᱡᱽ ᱛᱮ ᱟᱵᱚ ᱚᱱᱟ ᱨᱮ ᱠᱩᱠᱞᱤ ᱨᱮᱱᱟᱜ ᱛᱮᱞᱟ ᱠᱚ ᱮᱢᱟ ᱵᱚᱱᱟ᱾ ᱡᱚᱛᱚ ᱦᱚᱲ ᱜᱮᱵᱚᱱ ᱵᱟᱰᱟᱭᱟ ᱜᱩᱜᱚᱞ ᱴᱨᱟᱱᱥᱞᱮᱴ ᱨᱮᱦᱚᱸ ᱥᱟᱱᱛᱟᱲᱤ ᱯᱟᱹᱨᱥᱤ ᱛᱮ ᱴᱨᱟᱱᱥᱞᱮᱴ ᱜᱟᱱᱚᱜ ᱠᱟᱱᱟ᱾ ᱥᱟᱱᱛᱟᱲᱤ ᱠᱷᱚᱱ ᱮᱴᱟᱜ ᱯᱟᱹᱨᱥᱤ ᱛᱮ ᱟᱨ ᱮᱴᱟᱜ ᱯᱟᱹᱨᱥᱤ ᱠᱷᱚᱱ ᱥᱟᱱᱛᱟᱲᱤ ᱯᱟᱹᱨᱥᱤ ᱛᱮᱵᱚᱱ ᱧᱮᱞ ᱫᱟᱲᱮᱭᱟᱜᱼᱟ᱾ ᱡᱟᱦᱟᱱᱟᱜ ᱦᱩᱲᱟᱹ ᱠᱚ ᱧᱟᱢᱚᱜ ᱠᱟᱱᱟ, ᱛᱚ ᱚᱱᱟᱨᱮ ᱢᱚᱡᱽ ᱯᱟᱨᱟᱞᱮᱞ ᱰᱮᱴᱟ ᱵᱚᱱ ᱮᱢᱟᱭᱟ, ᱛᱚ ᱚᱱᱟᱨᱮ ᱟᱣᱩᱴᱯᱩᱴ ᱦᱚᱸ ᱟᱹᱰᱤ ᱢᱚᱡᱽ ᱮᱢᱟ ᱵᱚᱱᱟ᱾ ᱛᱚᱵᱮ ᱱᱚᱣᱟ ᱠᱚ ᱩᱛᱱᱟᱹᱣ ᱞᱟᱹᱜᱤᱫ ᱟᱭᱢᱟ ᱜᱚᱴᱟᱝ ᱯᱞᱟᱴᱯᱷᱚᱨᱢ ᱦᱚᱸ ᱢᱮᱱᱟᱜ ᱟᱠᱟᱫᱟ, ᱡᱮᱞᱮᱠᱟ ᱟᱯᱮ ᱯᱮ ᱵᱟᱲᱟᱭ ᱠᱮᱫᱟ ᱦᱟᱸᱜ ᱱᱚᱣᱟ ᱥᱟᱱᱛᱟᱞᱤ ᱣᱤᱠᱤᱯᱤᱰᱤᱭᱟ, ᱟᱨᱦᱚᱸ ᱮᱴᱟᱜ ᱯᱨᱚᱡᱮᱠᱴ ᱠᱚ ᱢᱮᱱᱟᱜ ᱛᱟᱵᱚᱱᱟ, ᱥᱳᱨᱥ ᱤᱱᱴᱟᱨᱱᱮᱴ ᱟᱨᱠᱟᱭᱤᱵᱷ ᱟᱨ ᱮᱴᱟᱜ ᱯᱞᱟᱴᱯᱷᱚᱨᱢ ᱠᱚ ᱢᱮᱱᱟᱜᱼᱟ᱾ ᱟᱭᱢᱟ ᱟᱭᱢᱟ ᱢᱮᱱᱟᱜ ᱟᱠᱟᱫᱟ, ᱡᱮᱞᱮᱠᱟ ᱵᱞᱚᱜ ᱠᱚ ᱢᱮᱱᱟᱜ ᱟᱠᱟᱫᱟ, ᱣᱟᱨᱰᱯᱨᱮᱥ ᱠᱚ ᱢᱮᱱᱟᱜ ᱟᱠᱟᱫᱟ᱾ ᱟᱨ ᱣᱤᱠᱤᱯᱤᱰᱤᱭᱟ ᱨᱮ ᱟᱵᱚ ᱟᱨᱴᱤᱠᱟᱞᱥ ᱵᱚᱱ ᱚᱞ ᱫᱟᱲᱮᱭᱟᱜᱼᱟ᱾ ᱟᱨ ᱚᱱᱟ ᱥᱟᱶᱛᱮ ᱟᱞᱮᱭᱟᱜ ᱱᱚᱣᱟ ᱢᱮᱱᱟᱜᱼᱟ, ᱵᱤᱠᱟᱥᱯᱤᱰᱤᱭᱟ ᱦᱚᱸ ᱢᱮᱱᱟᱜ ᱟᱠᱟᱫᱟ, ᱜᱞᱚᱥᱵᱳ ᱦᱚᱸ ᱢᱮᱱᱟᱜ ᱟᱠᱟᱫ ᱛᱟᱵᱚᱱᱟ᱾ ᱟᱨᱦᱚᱸ ᱟᱭᱢᱟ ᱢᱮᱱᱟᱜᱼᱟ᱾ ᱟᱫᱚ ᱦᱤᱡᱩᱜ ᱠᱟᱱ ᱫᱤᱱ ᱨᱮ ᱟᱨᱚ ᱡᱩᱫᱤ ᱱᱤᱝᱠᱟ ᱦᱟᱸᱜ ᱚᱱᱠᱟ ᱠᱟᱹᱢᱤ ᱦᱩᱭ ᱤᱫᱤᱭᱟ, ᱛᱚ ᱱᱤᱝᱠᱟ ᱥᱳᱥᱟᱞ ᱢᱤᱰᱤᱭᱟ ᱢᱟᱫᱽᱫᱷᱚᱢ ᱛᱮᱯᱮ ᱵᱟᱲᱟᱭ ᱫᱟᱲᱮᱭᱟᱜ ᱛᱟᱵᱚᱱᱟ᱾ ᱟᱫᱚ ᱢᱤᱫ ᱠᱟᱹᱴᱤᱡ ᱱᱚᱣᱟ ᱵᱟᱲᱟᱭ ᱫᱟᱲᱮᱭᱟᱜ ᱵᱚᱱ, ᱡᱮᱭᱥᱮ ᱠᱨᱟᱣᱩᱰ ᱥᱳᱨᱥ ᱨᱮ ᱱᱚᱣᱟ ᱜᱩᱜᱚᱞ ᱴᱨᱟᱱᱥᱞᱮᱴ ᱡᱟᱦᱟᱸ ᱟᱵᱚ ᱟᱣᱩᱴᱯᱩᱴ ᱧᱟᱢ ᱫᱟᱵᱚᱱ, ᱚᱱᱟᱨᱮ ᱴᱨᱟᱱᱥᱞᱮᱴ ᱞᱟᱹᱜᱤᱫ ᱫᱚ ᱚᱱᱟ ᱢᱤᱫᱴᱮᱡ ᱠᱨᱟᱣᱩᱰ ᱥᱳᱨᱥ ᱢᱮᱱᱟᱜ ᱟᱠᱟᱫᱟ᱾ ᱚᱱᱟ ᱠᱨᱟᱣᱩᱰ ᱥᱳᱨᱥ ᱨᱮ ᱟᱵᱚ ᱡᱟᱦᱟᱸ ᱛᱤᱱᱟᱹᱜ ᱡᱟᱹᱥᱛᱤ ᱵᱚᱱ, ᱢᱟᱱᱮ, ᱴᱨᱟᱱᱥᱞᱮᱴ ᱟᱵᱚᱱ ᱥᱮ ᱚᱱᱟᱨᱮ ᱵᱷᱮᱞᱤᱰᱮᱥᱚᱱ ᱢᱮᱱᱟᱜ ᱟᱠᱟᱫᱟ, ᱚᱱᱟ ᱡᱩᱫᱤ ᱥᱟᱹᱦᱤ ᱛᱮᱵᱚᱱ ᱵᱷᱮᱞᱤᱰᱮᱥᱚᱱᱟ, ᱛᱚ ᱟᱣᱩᱴᱯᱩᱴ ᱦᱚᱸ ᱚᱱᱠᱟ ᱜᱮ, ᱢᱟᱱᱮ, ᱥᱟᱹᱦᱤ ᱛᱮᱜᱮ, ᱢᱮᱱᱫᱚ ᱱᱟᱯᱟᱭ ᱛᱮᱜᱮ ᱦᱤᱡᱩᱜ ᱛᱟᱵᱚᱱᱟ᱾ ᱟᱨ ᱣᱤᱠᱤᱯᱤᱰᱤᱭᱟ ᱨᱮᱭᱟᱜ ᱡᱟᱦᱟᱸ ᱱᱟᱥᱮᱧ ᱞᱟᱹᱭ ᱧᱚᱜ ᱠᱮᱜᱼᱟ, ᱥᱟᱱᱛᱟᱲᱤ ᱣᱤᱠᱤᱯᱤᱰᱤᱭᱟ ᱫᱚ 2 ᱟᱜᱚᱥᱴ 2018 ᱨᱮ ᱞᱟᱭᱤᱵᱷ ᱞᱮᱱ ᱛᱟᱵᱚᱱᱟ᱾ ᱟᱨ ᱱᱚᱣᱟ ᱠᱷᱚᱱ ᱞᱟᱦᱟ ᱟᱵᱚᱨᱮᱱ ᱜᱚᱢᱠᱮ ᱠᱚ ᱟᱹᱰᱤ ᱠᱚ ᱠᱩᱨᱩᱢᱩᱴᱩ ᱞᱮᱫ ᱛᱟᱵᱚᱱᱟ, ᱡᱮᱞᱮᱠᱟ ᱜᱚᱢᱠᱮ ᱛᱟᱠᱚᱣᱟᱜ ᱧᱩᱛᱩᱢ ᱞᱟᱹᱭ ᱦᱚᱸ ᱟᱹᱰᱤ ᱞᱟᱹᱠᱛᱤ ᱢᱮᱱᱟᱜ ᱟᱠᱟᱫᱟ, ᱪᱮᱫᱟᱜ ᱥᱮ ᱩᱱᱠᱩᱣᱟᱜ ᱠᱩᱨᱩᱢᱩᱴᱩ ᱛᱮᱜᱮ ᱟᱵᱚ ᱱᱤᱛᱚᱜ ᱡᱟᱦᱟᱸ ᱜᱩᱜᱚᱞ ᱨᱮᱵᱚᱱ ᱯᱟᱸᱡᱟᱭᱮᱫᱼᱟ, ᱟᱹᱰᱤ ᱟᱞᱜᱟ ᱵᱚᱱ ᱵᱩᱡᱷᱟᱹᱣ ᱮᱫᱟ, ᱟᱹᱰᱤ ᱜᱚᱲᱚ ᱵᱚᱱ ᱧᱟᱢᱮᱫᱼᱟ᱾ ᱥᱴᱩᱰᱮᱱᱴᱥ ᱠᱷᱚᱱ ᱞᱮᱠᱟᱨ ᱱᱚᱣᱟ ᱢᱮᱛᱟᱜ ᱢᱮ ᱠᱚᱢᱚᱱ ᱦᱚᱲ, ᱢᱮᱱᱫᱚ ᱡᱟᱦᱟᱸᱭ ᱜᱮ ᱟᱵᱚ ᱜᱚᱲᱚ ᱵᱚᱱ ᱦᱟᱛᱟᱣ ᱫᱟᱲᱮᱭᱟᱜᱼᱟ, ᱩᱱᱤ ᱚᱱᱟᱨᱮ ᱚᱱᱟ ᱞᱮᱠᱟ ᱛᱮᱞᱟᱭ ᱧᱟᱢ ᱫᱟᱲᱮᱭᱟᱜᱼᱟ᱾ ᱟᱫᱚ ᱣᱤᱠᱤᱯᱤᱰᱤᱭᱟ ᱡᱟᱦᱟᱸ ᱠᱚ ᱞᱟᱭᱤᱵᱷ ᱨᱮᱭᱟᱜ ᱡᱳᱨᱥᱳᱨ ᱠᱚ ᱞᱟᱜᱟᱣ ᱞᱮᱫ ᱛᱟᱵᱚᱱᱟ, ᱩᱲᱤᱥᱥᱟ ᱠᱷᱚᱱ ᱟᱨᱟᱥᱟᱱᱤ ᱵᱟᱧᱡᱟᱞ ᱢᱩᱨᱢᱩ ᱜᱚᱢᱠᱮ, ᱡᱟᱦᱟᱸ ᱫᱚ ᱣᱤᱠᱤᱯᱤᱰᱤᱭᱟ ᱨᱤᱱᱤᱡ ᱮᱰᱢᱤᱱ ᱦᱚᱸ ᱠᱟᱱ ᱛᱟᱵᱚᱱᱟᱭ, ᱟᱨ ᱨᱟᱢᱡᱤᱛ ᱜᱚᱢᱠᱮ, ᱯᱷᱟᱜᱩ ᱜᱚᱢᱠᱮ, ᱟᱨ ᱵᱟᱝᱞᱟᱫᱮᱥ ᱠᱷᱚᱱ ᱥᱩᱵᱷᱟᱥ ᱜᱚᱢᱠᱮ, ᱟᱨ ᱢᱟᱱᱤᱥ, ᱟᱨ ᱱᱮᱯᱟᱞ ᱠᱷᱚᱱ ᱥᱤᱵᱩ ᱜᱚᱢᱠᱮ᱾ ᱛᱚ ᱱᱩᱠᱩ ᱠᱚᱣᱟᱜ ᱱᱚᱝᱠᱟ ᱚᱱᱠᱟ ᱠᱩᱨᱩᱢᱩᱴᱩ ᱛᱟᱦᱮᱸ ᱠᱟᱱᱛᱮ ᱱᱚᱜᱼᱚᱭ ᱣᱤᱠᱤᱯᱤᱰᱤᱭᱟ 2 ᱟᱜᱚᱥᱴ 2018 ᱦᱤᱞᱳᱜ ᱞᱟᱭᱤᱵᱷ ᱮᱱ ᱛᱟᱵᱚᱱᱟ᱾ ᱛᱚ ᱤᱧ ᱦᱚᱸ ᱩᱱᱟᱹᱜ ᱫᱚ ᱵᱟᱰᱟᱭ ᱫᱚ ᱵᱟᱝ ᱛᱟᱦᱮᱸ ᱠᱟᱱ ᱛᱟᱦᱮᱱᱟ ᱡᱮ ᱣᱤᱠᱤᱯᱤᱰᱤᱭᱟ ᱨᱮ ᱚᱠᱚᱭ ᱠᱚᱵᱚᱱ ᱠᱟᱹᱢᱤ ᱠᱟᱱ ᱛᱟᱦᱮᱱᱟ᱾ ᱟᱫᱚ ᱞᱟᱦᱟᱛᱮ ᱚᱱᱠᱟ ᱥᱟᱨᱪ ᱵᱟᱲᱟ ᱦᱩᱭᱩᱜ ᱠᱟᱱ ᱛᱟᱦᱮᱱ ᱜᱮᱭᱟ, ᱠᱷᱟᱥ ᱠᱟᱛᱮ ᱴᱨᱟᱭᱵᱟᱞ ᱠᱚ ᱤᱫᱤ ᱠᱟᱛᱮ, ᱟᱵᱚ ᱦᱚᱲ ᱫᱚᱵᱚᱱ ᱚᱠᱚᱭ ᱠᱟᱱᱟ, ᱟᱵᱚ ᱚᱠᱟ ᱯᱟᱹᱨᱥᱤ ᱵᱚᱱ ᱨᱚᱲᱟ, ᱛᱚ ᱡᱚᱛᱚ ᱡᱤᱱᱤᱥ ᱱᱚᱝᱠᱟ ᱦᱤᱱᱫᱤ ᱛᱮ ᱦᱤᱡᱩᱜ ᱠᱟᱱ ᱛᱟᱦᱮᱱ ᱜᱮᱭᱟ᱾ ᱟᱫᱚ ᱦᱩᱫᱤᱥ ᱫᱚ ᱦᱤᱡᱩᱜ ᱠᱟᱱ ᱛᱟᱦᱮᱱ ᱜᱮᱭᱟ ᱠᱤ ᱥᱟᱱᱛᱟᱲᱤ ᱣᱤᱠᱤᱯᱤᱰᱤᱭᱟ ᱨᱮᱦᱚᱸ ᱛᱟᱦᱮᱸ ᱠᱚᱜ ᱠᱮᱭᱟ ᱦᱩᱱᱟᱹᱝ, ᱛᱚ ᱚᱱᱟᱨᱮ ᱯᱟᱲᱦᱟᱣ ᱵᱚᱱ ᱜᱟᱱ ᱠᱮᱭᱟ᱾ ᱚᱱᱟ ᱛᱟᱭᱚᱢ ᱤᱧ ᱦᱚᱸ ᱚᱱᱟᱨᱮ ᱟᱫᱚᱧ ᱮᱠᱴᱤᱵᱷ ᱮᱱ ᱛᱟᱵᱚᱱᱟ᱾ ᱟᱨ ᱚᱸᱰᱮ ᱠᱷᱚᱱ ᱮᱠᱴᱤᱵᱷ ᱠᱟᱛᱮ ᱜᱮ ᱟᱞᱮ ᱡᱚᱛᱚ ᱠᱚ ᱢᱮᱥᱟ ᱠᱟᱛᱮ ᱟᱹᱰᱤ ᱥᱟᱸᱜᱮ ᱟᱨᱴᱤᱠᱟᱞᱥ ᱞᱮ ᱚᱞ ᱥᱟᱸᱜᱮ ᱠᱟᱫᱟ᱾ ᱢᱮᱛᱟᱜ ᱢᱮ, ᱟᱞᱮᱭᱟᱜ ᱱᱤᱛᱚᱜ ᱞᱟᱜᱽᱵᱷᱟᱜᱽ ᱨᱮ 12,000 ᱴᱟ ᱜᱟᱱ ᱟᱨᱴᱤᱠᱟᱞᱥ ᱢᱮᱱᱟᱜ ᱟᱠᱟᱫᱟ ᱣᱤᱠᱤᱯᱤᱰᱤᱭᱟ ᱨᱮ᱾ ᱟᱨ ᱤᱧᱟᱹᱜ ᱦᱚᱸ ᱚᱱᱟᱨᱮ ᱮᱱᱮᱢ ᱢᱮᱱᱟᱜ ᱟᱠᱟᱫᱟ᱾ 1100 ᱴᱟᱜ ᱜᱟᱱ ᱢᱮᱱᱟᱜᱼᱟ, ᱢᱮᱱᱫᱚ 1100 ᱴᱟᱜ ᱜᱟᱱ ᱢᱮᱱᱟᱜ ᱟᱠᱟᱫᱟ᱾ ᱟᱨᱦᱚᱸ ᱟᱹᱰᱤᱜᱟᱱ ᱟᱵᱚᱨᱮᱱ ᱮᱱᱮᱢᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱠᱚᱦᱚᱸ 1100 ᱴᱟᱠᱟ ᱛᱮᱠᱚ ᱯᱟᱨᱚᱢ ᱟᱠᱟᱫ ᱛᱟᱵᱚᱱᱟ᱾ ᱛᱚ ᱤᱧ ᱱᱚᱰᱮᱧ ᱦᱮᱡ ᱟᱠᱟᱱ ᱛᱟᱵᱚᱱᱟ, ᱤᱧ ᱥᱟᱶ ᱥᱟᱶᱛᱮ ᱟᱞᱮᱨᱮᱱ ᱴᱤᱢ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱠᱟᱹᱴᱤᱡ ᱱᱚᱰᱮ ᱟᱠᱚ ᱤᱧ ᱥᱟᱶᱛᱮᱧ ᱥᱚᱫᱚᱨ ᱠᱚ ᱛᱟᱵᱚᱱᱟ, ᱡᱮᱢᱚᱱ ᱵᱚᱱ ᱵᱟᱰᱟᱭ ᱫᱟᱲᱮᱭᱟᱜᱼᱟ ᱩᱱᱠᱩ ᱦᱚᱸ ᱟᱵᱚᱨᱮᱱ ᱠᱚᱱᱴᱨᱤᱵᱤᱭᱩᱴᱚᱨ ᱠᱟᱱᱟ ᱠᱚ, ᱚᱠᱚᱭ ᱠᱚ ᱠᱟᱱᱟ ᱠᱚ᱾ ᱟᱫᱚ ᱥᱟᱶᱛᱮ ᱦᱮᱡ ᱟᱠᱟᱱ ᱠᱷᱟᱱ ᱫᱚ ᱩᱫᱩᱜ ᱦᱚᱸ ᱟᱹᱰᱤ ᱡᱟᱹᱨᱩᱨᱤ ᱜᱮᱭᱟ, ᱪᱮᱫᱟᱜ ᱥᱮ ᱴᱤᱢ ᱦᱚᱛᱮ ᱛᱮᱜᱮ ᱡᱚᱛᱚᱣᱟᱜ ᱠᱟᱹᱢᱤ ᱫᱚ ᱥᱟᱢᱵᱲᱟᱣ ᱠᱟᱱᱟ᱾ ᱟᱫᱚ ᱱᱚᱰᱮ ᱦᱮᱡ ᱠᱚ ᱞᱮᱠᱷᱟᱱ ᱫᱚ ᱟᱹᱰᱤ ᱱᱟᱯᱟᱭ ᱠᱚᱜᱼᱟ᱾ ᱛᱚ ᱟᱞᱮᱨᱮᱱ ᱴᱤᱢ ᱦᱤᱡᱩᱜ ᱞᱟᱹᱜᱤᱫ ᱱᱚᱰᱮᱧ ᱱᱮᱦᱚᱨᱮᱫ ᱠᱚᱣᱟ᱾ ᱡᱟᱹᱨᱩᱨᱤ ᱜᱮᱭᱟ, ᱦᱤᱡᱩᱜ ᱛᱟᱵᱚᱱ ᱯᱮ, ᱡᱮᱢᱚᱱ ᱟᱯᱮ ᱠᱚ ᱵᱟᱰᱟᱭ ᱯᱮᱭᱟ ᱡᱮ ᱚᱠᱚᱭ ᱠᱚ ᱱᱚᱰᱮ ᱱᱚᱣᱟ ᱣᱤᱠᱤ ᱪᱮᱛᱟᱱ ᱨᱮᱵᱚᱱ ᱠᱟᱹᱢᱤ ᱠᱟᱱᱟ᱾ ᱱᱚᱰᱮ ᱤᱧ ᱥᱩᱨ ᱨᱮᱜᱮ ᱦᱮᱡ ᱥᱮᱴᱮᱨ ᱟᱠᱟᱱ, ᱤᱧ ᱟᱲᱮ ᱨᱮ ᱡᱟᱦᱟᱸ ᱛᱟᱞᱟ ᱨᱮ ᱢᱮᱱᱟᱭ ᱠᱟᱫᱮᱭᱟ, ᱱᱩᱭᱟᱜ ᱧᱩᱛᱩᱢ ᱫᱚ ᱠᱟᱱᱟ ᱯᱨᱮᱢᱪᱟᱸᱫᱽ ᱢᱩᱨᱢᱩ, ᱡᱟᱦᱟᱸ ᱫᱚ ᱟᱞᱮ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱡᱮᱞᱟ ᱠᱷᱚᱱ᱾ ᱟᱫᱚ ᱥᱟᱶ ᱥᱟᱶ ᱛᱮᱜᱮ ᱱᱩᱭ ᱦᱚᱸ ᱠᱚᱱᱴᱨᱤᱵᱤᱭᱩᱴ ᱛᱟᱵᱚᱱᱟᱭ᱾ ᱟᱨ ᱟᱹᱰᱤ ᱱᱤᱝᱠᱟ ᱜᱮ ᱡᱳᱨᱥᱳᱨ ᱢᱮᱱᱟᱜ ᱟᱠᱟᱫᱼᱟ, ᱡᱮᱢᱚᱱ ᱚᱞᱪᱤᱠᱤ ᱛᱮ ᱡᱟᱦᱟᱸ ᱜᱮ ᱯᱟᱸᱡᱟᱭᱟ, ᱚᱱᱟ ᱡᱤᱱᱤᱥ ᱮᱠᱫᱚᱢ ᱮᱴᱟᱜ ᱯᱟᱹᱨᱥᱤ ᱵᱟᱝ ᱠᱟᱛᱮ ᱚᱞᱪᱤᱠᱤ ᱛᱮᱜᱮ ᱧᱟᱢᱚᱜ ᱢᱟ᱾ ᱟᱨ ᱟᱲᱮ ᱩᱛᱟᱹᱨ ᱨᱮ ᱢᱮᱱᱟᱭ ᱠᱟᱫᱮᱭᱟ ᱥᱤᱵᱟ ᱦᱟᱸᱥᱫᱟ᱾ ᱱᱩᱭ ᱫᱚ ᱱᱟᱦᱟᱜ ᱢᱚᱭᱩᱨᱵᱷᱚᱸᱡᱽ, ᱩᱲᱤᱥᱥᱟ ᱠᱷᱚᱱ ᱠᱟᱱ ᱛᱟᱵᱚᱱᱟ᱾ ᱱᱩᱭ ᱦᱚᱸ ᱱᱟᱣᱟ ᱱᱟᱣᱟ ᱜᱮ ᱦᱟᱸᱜ ᱣᱤᱠᱤᱯᱤᱰᱤᱭᱟ ᱨᱮ ᱠᱟᱹᱢᱤ ᱠᱚᱭ ᱮᱦᱚᱵ ᱟᱠᱟᱫ ᱛᱟᱵᱚᱱᱟ ᱦᱟᱸᱜ᱾ ᱟᱫᱚ ᱟᱨᱦᱚᱸ ᱢᱮᱱᱟᱜ ᱠᱚᱜᱮᱭᱟ᱾ ᱟᱨ ᱱᱚᱛᱮ ᱟᱞᱮ ᱨᱚᱢᱮᱥ ᱜᱚᱢᱠᱮ ᱦᱚᱸ ᱟᱫᱚ ᱵᱟᱭ ᱥᱮᱴᱮᱨ ᱫᱟᱲᱮ ᱠᱟᱫᱮᱭᱟ, ᱦᱩᱭ ᱫᱟᱲᱮᱭᱟᱜᱼᱟ ᱥᱴᱚᱞ ᱥᱮᱫ ᱨᱮ ᱢᱮᱱᱟᱭ ᱠᱟᱫᱮᱭᱟ᱾ ᱛᱚ ᱡᱩᱫᱤ ᱟᱸᱡᱚᱢᱮᱫ ᱠᱷᱟᱡ ᱫᱚ ᱥᱮᱴᱮᱨ ᱫᱟᱲᱮᱭᱟᱜ ᱛᱟᱵᱚᱱᱟ ᱨᱚᱢᱮᱥ᱾ ᱛᱚ ᱚᱱᱟ ᱥᱟᱶᱛᱮ ᱱᱚᱣᱟ ᱟᱨ ᱢᱤᱫᱴᱮᱡ ᱞᱟᱹᱭ ᱦᱤᱲᱤᱧ ᱞᱮᱫ ᱛᱟᱵᱚᱱ ᱛᱟᱦᱮᱱᱟ, ᱣᱤᱠᱤᱯᱤᱰᱤᱭᱟ ᱨᱮᱦᱚᱸ ᱦᱩᱭᱱᱟ, ᱚᱱᱟ ᱛᱟᱭᱚᱢ ᱱᱚᱣᱟ ᱜᱩᱜᱚᱞ ᱴᱨᱟᱱᱥᱞᱮᱴ ᱨᱮᱭᱟᱜ ᱠᱟᱛᱷᱟ, ᱜᱩᱜᱚᱞ ᱴᱨᱟᱱᱥᱞᱮᱴ ᱨᱮᱦᱚᱸ ᱪᱮᱫ ᱞᱮᱠᱟ ᱦᱩᱭ ᱞᱮᱱ ᱛᱟᱵᱚᱱᱟ᱾ ᱜᱩᱜᱚᱞ ᱴᱨᱟᱱᱥᱞᱮᱴ ᱫᱚ ᱱᱚᱣᱟ 2019 ᱠᱷᱚᱱ ᱜᱮ ᱱᱚᱣᱟ ᱨᱮᱦᱚᱸ ᱢᱤᱫᱴᱟᱝ ᱨᱤᱠᱩᱭᱮᱥᱴ ᱛᱟᱦᱮᱸ ᱠᱟᱱᱟ ᱡᱮ ᱪᱮᱫ ᱞᱮᱠᱟᱛᱮ ᱦᱚᱲ ᱠᱚ ᱮᱴᱟᱜ ᱯᱟᱹᱨᱥᱤ ᱠᱷᱚᱱ ᱥᱟᱱᱛᱟᱞᱤ ᱨᱮᱵᱚᱱ ᱧᱟᱢ ᱫᱟᱲᱮᱭᱟᱜᱼᱟ ᱥᱮ ᱥᱟᱱᱛᱟᱞᱤ ᱠᱷᱚᱱ ᱮᱴᱟᱜ ᱯᱟᱹᱨᱥᱤ ᱛᱮ᱾ ᱛᱚ ᱱᱚᱣᱟ 2019 ᱠᱷᱚᱱ ᱱᱚᱝᱠᱟ ᱨᱤᱠᱩᱭᱮᱥᱴ ᱦᱩᱭ ᱵᱟᱲᱟᱭᱮᱱᱟ᱾ ᱱᱚᱣᱟ ᱨᱤᱠᱩᱭᱮᱥᱴ ᱦᱩᱭ ᱵᱟᱲᱟ ᱠᱟᱛᱮ ᱢᱤᱫᱴᱮᱱ ᱱᱚᱣᱟ ᱠᱨᱟᱣᱩᱰ ᱥᱳᱨᱥ ᱦᱮᱡ ᱮᱱᱟ᱾ ᱛᱚ ᱠᱚᱱᱴᱨᱤᱵᱤᱭᱩᱥᱚᱱ ᱫᱚ ᱱᱚᱣᱟ ᱠᱨᱟᱣᱩᱰ ᱥᱳᱨᱥ ᱠᱷᱚᱱ ᱜᱮ ᱦᱩᱭ ᱵᱟᱲᱟᱜ ᱠᱟᱱ ᱛᱟᱦᱮᱱᱟ᱾ ᱛᱚ ᱚᱱᱟ 2021 ᱠᱷᱚᱱ ᱠᱩᱨᱩᱢᱩᱴᱩ ᱞᱮᱫᱼᱟ ᱞᱮ᱾ ᱟᱨ ᱚᱱᱟ ᱚᱠᱛᱮ ᱫᱚ ᱣᱟᱨᱠᱥᱚᱯ ᱠᱚ ᱦᱩᱭ ᱵᱟᱲᱟᱜ ᱠᱟᱱ ᱛᱟᱦᱮᱱᱟ, ᱡᱮᱞᱮᱠᱟ ᱩᱲᱤᱥᱥᱟ ᱯᱟᱦᱴᱟ ᱥᱮᱫ ᱠᱷᱚᱱ ᱟᱨᱟᱥᱟᱱᱤ ᱵᱟᱧᱡᱟᱨ ᱢᱩᱨᱢᱩ ᱜᱚᱢᱠᱮ, ᱡᱟᱦᱟᱸ ᱛᱤᱱᱟᱹᱜ ᱚᱱᱛᱮ ᱩᱲᱤᱥᱥᱟ ᱮᱨᱤᱭᱟ ᱨᱮ ᱤᱭᱩᱱᱤᱵᱷᱟᱨᱥᱤᱴᱤ ᱠᱚ ᱛᱟᱦᱮᱸ ᱠᱟᱱ ᱛᱟᱦᱮᱱᱟ, ᱚᱱᱟ ᱠᱚᱨᱮ ᱯᱨᱚᱥᱟᱱᱛᱚ ᱜᱚᱢᱠᱮ ᱟᱨ ᱟᱨᱟᱥᱟᱱᱤ ᱵᱟᱧᱡᱟᱨ ᱢᱩᱨᱢᱩ ᱜᱚᱢᱠᱮ ᱛᱟᱹᱠᱤᱱ ᱤᱭᱩᱱᱤᱵᱷᱟᱨᱥᱤᱴᱤ ᱨᱮ ᱥᱴᱩᱰᱮᱱᱴ ᱠᱚ ᱠᱤᱱ ᱞᱟᱹᱭ ᱟᱠᱚ ᱠᱟᱱ ᱛᱟᱦᱮᱱᱟ ᱱᱚᱣᱟ ᱣᱟᱨᱠᱥᱚᱯ ᱢᱟᱫᱽᱫᱷᱚᱢ ᱛᱮ ᱪᱮᱫ ᱞᱮᱠᱟᱛᱮ ᱜᱩᱜᱚᱞ ᱵᱟᱵᱚᱫ ᱛᱮ ᱟᱣᱩᱴᱯᱩᱴ ᱵᱚᱱ ᱮᱢᱟ᱾ ᱟᱨ ᱚᱱᱠᱟᱜᱮ ᱵᱟᱝᱜᱟᱞ ᱨᱮ, ᱢᱮᱱᱫᱚ ᱯᱚᱥᱪᱤᱢ ᱵᱟᱝᱜᱟᱞ ᱠᱷᱚᱱ ᱥᱩᱠᱩ ᱜᱚᱢᱠᱮ, ᱩᱱᱤ ᱦᱚᱸ ᱟᱭᱟᱜ ᱡᱟᱦᱟᱸ ᱤᱭᱩᱱᱤᱵᱷᱟᱨᱥᱤᱴᱤ ᱛᱟᱦᱮᱸ ᱠᱟᱱᱟ, ᱚᱸᱰᱮ ᱠᱷᱚᱱ ᱦᱚᱸ ᱥᱴᱩᱰᱮᱱᱴ ᱢᱟᱫᱽᱫᱷᱚᱢ ᱛᱮ ᱱᱚᱣᱟ ᱜᱩᱜᱚᱞ ᱴᱨᱟᱱᱥᱞᱮᱴ ᱵᱟᱵᱚᱫ ᱛᱮ ᱱᱚᱣᱟ ᱣᱟᱨᱠᱥᱚᱯ ᱮ ᱪᱟᱹᱞᱩ ᱞᱮᱫ ᱛᱟᱵᱚᱱᱟ᱾ ᱚᱱᱟ ᱥᱟᱶᱛᱮ ᱵᱚᱫᱤ ᱵᱟᱥᱠᱮ, ᱩᱱᱤ ᱡᱟᱦᱟᱸ ᱫᱚ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱠᱷᱚᱱ, ᱚᱸᱰᱮ ᱠᱷᱚᱱ ᱟᱠᱚᱨᱮᱱ ᱥᱴᱩᱰᱮᱱᱴ ᱠᱤᱱ ᱱᱤᱝᱠᱟ ᱣᱟᱨᱠᱥᱚᱯ ᱢᱟᱫᱽᱫᱷᱚᱢ ᱛᱮ ᱥᱴᱩᱰᱮᱱᱴ ᱠᱚᱠᱤᱱ ᱞᱟᱹᱭ ᱟᱠᱚ ᱠᱟᱱ ᱛᱟᱦᱮᱱᱟ᱾ ᱛᱚ ᱚᱱᱠᱟ ᱜᱮ ᱤᱧ ᱦᱚᱸ ᱱᱚᱰᱮ ᱟᱞᱮ ᱡᱷᱟᱲᱠᱷᱚᱸᱰ ᱨᱮᱭᱟᱜ ᱱᱚᱣᱟ ᱨᱟᱸᱪᱤ ᱤᱭᱩᱱᱤᱵᱷᱟᱨᱥᱤᱴᱤ ᱢᱮᱱᱟᱜ ᱟᱠᱟᱫᱟ, ᱚᱸᱰᱮ ᱠᱷᱚᱱ ᱦᱚᱸ ᱤᱧ ᱦᱚᱸᱧ ᱣᱟᱨᱠᱥᱚᱯ ᱠᱮᱫ ᱛᱟᱵᱚᱱᱟ᱾ ᱚᱱᱟ ᱛᱟᱭᱚᱢ ᱟᱨᱦᱚᱸ ᱚᱱᱠᱟ ᱜᱮ ᱚᱱᱞᱟᱭᱤᱱ ᱢᱟᱫᱽᱫᱷᱚᱢ ᱛᱮᱦᱚᱸ ᱣᱟᱨᱠᱥᱚᱯ ᱦᱩᱭ ᱵᱟᱲᱟᱭᱮᱱᱟ᱾ ᱛᱚ ᱚᱱᱮ ᱚᱱᱠᱟ ᱠᱟᱛᱮ ᱠᱩᱨᱩᱢᱩᱴᱩ ᱦᱩᱭ ᱵᱟᱲᱟ ᱞᱮᱱ ᱛᱟᱦᱮᱱᱟ᱾ ᱛᱚ ᱛᱟᱞᱟ ᱛᱟᱞᱟ ᱨᱮ ᱟᱞᱮ ᱦᱚᱲ ᱞᱮ ᱠᱚᱢ ᱧᱚᱜ ᱮᱱ ᱜᱮᱭᱟ᱾ ᱛᱚ ᱚᱱᱟ ᱢᱤᱫ ᱠᱟᱹᱴᱤᱡ ᱯᱨᱚᱵᱞᱮᱢ ᱱᱚᱣᱟ ᱦᱩᱭᱱᱟ ᱠᱤ ᱟᱞᱮ ᱱᱚᱣᱟ 8-9 ᱢᱟᱹᱦᱱᱟᱹ ᱠᱮ ᱵᱟᱫ ᱟᱞᱮ ᱡᱟᱦᱟᱸ ᱟᱣᱩᱴᱯᱩᱴ ᱞᱮ ᱠᱷᱚᱡᱚᱜ ᱠᱟᱱ ᱛᱟᱦᱮᱱᱟ, ᱚᱱᱟ ᱞᱮᱴ ᱨᱮ ᱦᱮᱡ ᱞᱮᱱ ᱛᱟᱦᱮᱱᱟ᱾ ᱛᱚ ᱱᱚᱣᱟ ᱢᱤᱫ ᱠᱟᱹᱴᱤᱡ ᱯᱨᱚᱵᱞᱮᱢ ᱦᱩᱭ ᱞᱮᱱ ᱛᱟᱦᱮᱱᱟ᱾ ᱛᱚ ᱱᱚᱣᱟ ᱨᱮ ᱢᱤᱫᱴᱮᱡ ᱟᱹᱲᱤᱥ ᱦᱮᱡ ᱞᱮᱱ ᱛᱟᱦᱮᱱᱟ᱾ ᱛᱟᱭᱚᱢ ᱛᱮ ᱟᱞᱮ ᱯᱷᱤᱨ ᱱᱚᱣᱟ ᱨᱤᱠᱩᱭᱮᱥᱴ ᱠᱮᱫ ᱠᱚᱣᱟᱞᱮ ᱡᱟᱦᱟᱸ ᱱᱩᱠᱩ ᱯᱨᱳᱜᱨᱟᱢ ᱢᱮᱱᱮᱡᱟᱨ ᱠᱚ᱾ ᱛᱚ ᱚᱱᱮ ᱚᱱᱠᱟ ᱟᱨᱦᱚᱸ ᱱᱚᱣᱟ ᱚᱠᱴᱳᱵᱚᱨ ᱢᱟᱹᱦᱱᱟᱹ ᱨᱮ ᱱᱚᱣᱟ ᱜᱩᱜᱚᱞ ᱴᱨᱟᱱᱥᱞᱮᱴ ᱫᱚ ᱚᱞᱪᱤᱠᱤ ᱵᱷᱟᱥᱟ ᱨᱮ ᱦᱮᱡ ᱮᱱ ᱛᱟᱵᱚᱱᱟ᱾ ᱟᱨ ᱱᱤᱛᱚᱜ ᱟᱣᱩᱴᱯᱩᱴ ᱟᱹᱰᱤ ᱢᱚᱡᱽ ᱦᱤᱡᱩᱜ ᱠᱟᱱ ᱛᱟᱵᱚᱱᱟ᱾ ᱟᱫᱚ ᱚᱱᱟ ᱟᱣᱩᱴᱯᱩᱴ ᱨᱮ ᱚᱞᱪᱤᱠᱤ ᱟᱹᱰᱤ ᱢᱚᱡᱽ ᱦᱮᱡ ᱮᱱ ᱛᱮ ᱯᱩᱨᱟᱹ ᱠᱷᱩᱥᱤ ᱦᱮᱡ ᱮᱱᱟ ᱠᱤ ᱟᱵᱚ ᱦᱚᱸ ᱥᱴᱩᱰᱮᱱᱴ ᱠᱟᱱᱟ ᱵᱚᱱ ᱟᱨ ᱮᱴᱟᱜ ᱦᱚᱲ ᱦᱚᱸ ᱱᱤᱛᱚᱜ ᱜᱚᱲᱚ ᱮᱢᱟ ᱠᱚ ᱠᱟᱱᱟ᱾ ᱟᱨ ᱥᱟᱶ ᱥᱟᱶᱛᱮ ᱵᱷᱚᱭᱮᱥ ᱦᱚᱸ ᱢᱚᱡᱽ ᱜᱮ ᱠᱟᱹᱢᱤ ᱠᱟᱱ ᱛᱟᱵᱚᱱᱟ᱾ ᱚᱱᱟ ᱥᱟᱶ ᱥᱟᱶᱛᱮ ᱟᱵᱚᱣᱟᱜ ᱱᱚᱣᱟ ᱤᱢᱮᱡᱽ ᱴᱨᱟᱱᱥᱞᱮᱥᱚᱱ ᱦᱚᱸ ᱠᱟᱹᱢᱤ ᱠᱟᱱ ᱛᱟᱵᱚᱱᱟ᱾ ᱟᱨ ᱡᱟᱦᱟᱸ ᱛᱤᱱᱟᱹᱜ ᱡᱟᱹᱥᱛᱤ ᱵᱚᱱ ᱤᱭᱩᱡᱟ, ᱩᱱᱟᱹᱜ ᱜᱮ ᱚᱱᱟ ᱯᱨᱩᱯᱷ ᱦᱚᱸ, ᱢᱟᱱᱮ ᱯᱨᱩᱯᱷ ᱤᱫᱤᱜ ᱛᱟᱵᱚᱱᱟ ᱟᱨ ᱤᱭᱩᱡᱽ ᱤᱫᱤ ᱢᱟᱵᱚᱱ᱾ ᱡᱮᱢᱚᱱ ᱟᱨᱦᱚᱸ ᱟᱹᱰᱤ ᱜᱟᱱ ᱚᱱᱠᱟ ᱞᱮᱱᱥ, ᱢᱟᱱᱮ ᱜᱩᱜᱚᱞ ᱞᱮᱱᱥ ᱠᱚ ᱢᱮᱱᱟᱜ ᱟᱠᱟᱫᱟ, ᱚᱱᱟ ᱦᱚᱸ ᱠᱟᱹᱢᱤᱭᱟ᱾ ᱢᱟ ᱛᱚᱵᱮ ᱡᱟᱹᱥᱛᱤ ᱵᱟᱝ ᱢᱮᱱ ᱠᱟᱛᱮ ᱱᱤᱱᱟᱹᱜ ᱜᱤᱧ ᱢᱮᱱ ᱠᱮᱫ ᱛᱟᱵᱚᱱ ᱠᱟᱱᱟ᱾ ᱢᱟ ᱛᱚᱵᱮ ᱡᱚᱦᱟᱨ ᱜᱮ᱾